ᱥᱟᱹᱜᱟᱹᱭ ᱥᱟᱱᱛᱟᱲᱤ ᱢᱤᱰᱤᱭᱟ ᱨᱮ ᱟᱯᱮ ᱥᱟᱱᱟᱢ ᱠᱚ ᱟᱹᱰᱤ ᱟᱹᱰᱤ ᱥᱟᱹᱜᱩᱱ ᱫᱟᱨᱟᱢ ᱥᱟᱶᱛᱮ ᱢᱟᱱᱚᱛ ᱡᱚᱦᱟᱨ᱾ ᱚᱱᱠᱟᱜᱮ ᱛᱮᱦᱮᱧ ᱟᱵᱚ ᱠᱚ ᱛᱟᱞᱟᱛᱮ ᱟᱨ ᱢᱤᱫ ᱵᱷᱤᱰᱤᱭᱳ ᱦᱮᱡ ᱥᱮᱴᱮᱨ ᱟᱠᱟᱱᱟ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱚᱫᱟ ᱨᱮᱱᱟᱝ ᱵᱟᱹᱣᱨᱤ ᱟᱹᱛᱩ ᱨᱮᱱᱟᱝ ᱠᱤᱪᱷᱩᱜᱟᱱ ᱜᱷᱚᱴᱚᱱ, ᱡᱟᱦᱟᱸ ᱨᱮᱫᱚ ᱵᱟᱰᱟᱭ ᱧᱟᱢ ᱟᱠᱟᱱᱟ ᱡᱮ ᱡᱟᱦᱮᱨ ᱜᱟᱲ ᱨᱮ ᱵᱟᱦᱟ ᱵᱚᱸᱜᱟ ᱤᱫᱤᱭᱟᱛᱮ ᱵᱟᱝᱠᱚ ᱵᱚᱸᱜᱟ ᱦᱚᱪᱚ ᱟᱠᱚ ᱠᱟᱱᱟ, ᱡᱟᱦᱟᱸ ᱫᱚ 144 ᱞᱟᱜᱟᱣ ᱟᱠᱟᱱᱟ᱾ ᱚᱸᱰᱮᱱᱟᱜ ᱜᱷᱚᱴᱚᱱᱟ ᱠᱷᱚᱱ ᱱᱚᱣᱟ ᱵᱟᱰᱟᱭ ᱧᱟᱢᱚᱜ ᱠᱟᱱᱟ ᱡᱮ ᱪᱟᱞᱟᱣᱮᱱ 24/2/2023 ᱡᱟᱹᱨᱩᱢ ᱢᱟᱦᱟ ᱦᱤᱞᱳᱜ ᱱᱮᱰᱟ ᱟᱠᱟᱱ ᱫᱤᱱ ᱞᱮᱠᱟᱛᱮ ᱤᱱᱟᱹ ᱦᱤᱞᱳᱜ ᱫᱚ ᱟᱠᱚ ᱡᱟᱦᱮᱨ ᱥᱟᱹᱲᱤᱢ ᱫᱟᱞᱚᱵ ᱨᱮᱭᱟᱜ ᱛᱟᱦᱮᱸᱭᱟ, ᱢᱮᱱᱠᱷᱟᱱ ᱩᱱᱠᱩ ᱥᱟᱡᱟᱣ ᱥᱟᱯᱲᱟᱣ ᱟᱛᱮ ᱥᱮᱛᱟᱜ ᱨᱮᱠᱚ ᱥᱮᱱ ᱞᱮᱱ ᱛᱟᱦᱮᱸ ᱫᱚ ᱡᱟᱦᱮᱨ ᱜᱟᱲ ᱛᱮ᱾ ᱢᱮᱱᱠᱷᱟᱱ ᱚᱸᱰᱮ ᱥᱮᱱ ᱟᱛᱮ ᱠᱚ ᱵᱟᱰᱟᱭ ᱧᱟᱢ ᱠᱮᱜᱼᱟ ᱡᱮ ᱟᱨ ᱠᱚ ᱧᱮᱞ ᱠᱮᱫ ᱠᱚᱣᱟ ᱡᱮ ᱚᱱᱟ ᱡᱟᱦᱮᱨ ᱜᱟᱲ ᱯᱩᱱ ᱠᱚᱬ ᱨᱮ ᱟᱨᱟᱜ ᱡᱷᱟᱹᱱᱰᱤ ᱵᱤᱫ ᱟᱠᱟᱱ ᱥᱟᱶᱛᱮ ᱚᱱᱟ ᱜᱚᱴᱟ ᱫᱷᱟᱨᱮ ᱫᱷᱟᱨᱮ ᱛᱮ ᱯᱩᱞᱤᱥ ᱠᱚ ᱛᱤᱸᱜᱩ ᱟᱹᱪᱩᱨ ᱞᱮᱱ ᱛᱟᱦᱮᱸᱫ᱾ ᱚᱱᱟ ᱠᱟᱛᱷᱟ ᱠᱚ ᱵᱟᱰᱟᱭ ᱵᱟᱰᱟᱭ ᱛᱩᱞᱩᱡ ᱛᱮᱜᱮ ᱟᱫᱚ ᱱᱚᱣᱟ ᱠᱚ ᱵᱟᱰᱟᱭ ᱧᱟᱢ ᱠᱮᱜᱼᱟ ᱡᱮ ᱟᱠᱚ ᱴᱚᱞᱟ ᱫᱚ ᱵᱟᱨ ᱫᱚᱲᱚ ᱟᱠᱟᱱᱟ ᱠᱚ, ᱡᱟᱦᱟᱸ ᱫᱚ ᱟᱠᱚᱨᱮᱱ ᱵᱤᱯᱚᱨᱤᱛᱚ ᱫᱚᱲᱚ ᱩᱱᱠᱩ ᱛᱷᱟᱱᱟ ᱨᱮᱠᱚ ᱠᱮᱥ ᱞᱮᱫ ᱛᱟᱦᱮᱸ ᱫᱚ, ᱟᱨ ᱠᱮᱥ ᱠᱟᱛᱮ ᱩᱱᱠᱩ ᱫᱚ ᱥᱴᱮ ᱚᱰᱟᱨ ᱟᱹᱜᱩ ᱟᱛᱮ ᱚᱸᱰᱮ ᱫᱚ 144 ᱠᱚ ᱡᱟᱹᱨᱤ ᱞᱮ ᱦᱚᱪᱚ ᱞᱮᱫ ᱠᱚ ᱛᱟᱦᱮᱸᱫ᱾ ᱟᱨ ᱵᱷᱤᱛᱨᱤ ᱠᱷᱚᱵᱚᱨ ᱠᱷᱚᱱ ᱱᱚᱣᱟ ᱜᱮ ᱵᱟᱰᱟᱭᱚᱜ ᱠᱟᱱᱟ ᱡᱮ ᱚᱱᱟ ᱡᱟᱦᱮᱨ ᱜᱟᱲ ᱚᱱᱟ ᱵᱟᱨ ᱫᱚᱲᱚ ᱢᱚᱫᱽᱫᱷᱚ ᱨᱮ ᱦᱟᱹᱴᱤᱧᱚᱜ ᱢᱟ ᱢᱮᱱᱛᱮ ᱠᱚ ᱢᱮᱱ ᱦᱚᱪᱚᱭᱮᱫᱼᱟ, ᱥᱟᱶᱛᱮ ᱵᱚᱸᱜᱟ ᱵᱩᱨᱩ ᱠᱚᱦᱚᱸ ᱠᱚ ᱦᱟᱹᱴᱤᱧ ᱠᱚᱣᱟ ᱢᱮᱱᱛᱮ ᱵᱷᱤᱛᱨᱤ ᱠᱷᱚᱵᱚᱨ ᱠᱷᱚᱱ ᱵᱟᱰᱟᱭᱚᱜ ᱠᱟᱱᱟ᱾ ᱵᱟᱨᱤᱯᱚᱫᱟ ᱠᱷᱚᱱ ᱥᱩᱵᱨᱚᱛ ᱢᱩᱨᱢᱩ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱵᱟᱝᱵᱚᱱ ᱥᱮᱵᱟ ᱫᱟᱲᱮᱭᱟᱜᱼᱟ᱾ ᱟᱫᱚ ᱚᱱᱟ ᱦᱤᱥᱟᱹᱵ ᱛᱮ ᱱᱚᱣᱟ ᱵᱟᱦᱟ ᱵᱚᱸᱜᱟ ᱞᱮ ᱫᱤᱱ ᱞᱮᱫ ᱛᱟᱦᱮᱸᱫ᱾ ᱟᱫᱚ ᱦᱚᱞᱟ ᱫᱚ ᱦᱩᱭᱩᱜ, ᱚᱱᱟ ᱫᱚ ᱮᱥᱰᱤ ᱚᱯᱷᱤᱥ ᱫᱚᱞᱮ ᱦᱮᱡ ᱟᱠᱟᱱᱟ᱾ ᱛᱮᱦᱮᱧ ᱫᱚ ᱟᱞᱮ ᱵᱟᱞᱮ ᱵᱚᱸᱜᱟ ᱫᱟᱲᱮᱭᱟᱜ ᱠᱷᱟᱹᱛᱤᱨ ᱛᱮ ᱛᱷᱟᱱᱟ ᱠᱷᱚᱱ ᱠᱚ ᱞᱟᱹᱭ ᱦᱚᱪᱚ ᱟᱠᱟᱫ ᱡᱮ ᱟᱯᱮ ᱡᱮ ᱦᱟᱸᱰᱮ ᱠᱷᱚᱱ ᱵᱩᱡᱷᱟᱹ ᱵᱩᱡᱷᱤ ᱟᱹᱜᱩᱭ ᱛᱟᱯᱮ, ᱚᱸᱰᱮ ᱠᱷᱚᱱ ᱡᱟᱦᱟᱱᱟᱜ ᱚᱥᱩᱵᱤᱫᱷᱟ ᱟᱠᱟᱱ ᱥᱩᱵᱤᱫᱷᱟ ᱟᱠᱟᱱ ᱚᱸᱰᱮ ᱠᱚ ᱞᱟᱹᱭ ᱟᱯᱮᱭᱟ, ᱚᱱᱟ ᱚᱱᱩᱥᱟᱨ ᱟᱯᱮ ᱱᱟᱦᱟᱜ ᱫᱤᱱ ᱜᱩᱱ ᱠᱚ ᱞᱟᱹᱭ ᱟᱯᱮᱭᱟ, ᱚᱱᱟ ᱚᱱᱩᱥᱟᱨ ᱯᱮ ᱵᱚᱸᱜᱟᱭᱟ᱾ ᱟᱫᱚ ᱟᱞᱮ ᱡᱟᱦᱟᱸ ᱛᱤᱱᱟᱹᱜ ᱵᱚᱸᱜᱟ ᱵᱩᱨᱩ ᱫᱤᱱ ᱜᱩᱱ ᱨᱮᱭᱟᱜ ᱵᱟᱝ ᱵᱚᱸᱜᱟ ᱟᱠᱟᱱ ᱠᱷᱟᱹᱛᱤᱨ ᱛᱮ, ᱟᱫᱚ ᱚᱱᱟ ᱤᱫᱤ ᱠᱟᱛᱮᱫ ᱱᱟᱦᱟᱜ ᱱᱚᱰᱮ ᱞᱮ ᱦᱮᱡ ᱟᱠᱟᱱᱟ᱾ ᱦᱮᱡ ᱠᱟᱛᱮᱫ ᱟᱫᱚ ᱮᱥᱰᱤ ᱚᱯᱷᱤᱥ ᱨᱮ ᱡᱟᱦᱟᱸ ᱛᱤᱱᱟᱹᱜ ᱠᱚ ᱞᱟᱹᱭ ᱠᱟᱫᱟ, ᱩᱱᱠᱩ ᱠᱚ ᱞᱟᱹᱭ ᱠᱟᱜᱼᱟ ᱥᱳᱢᱵᱟᱨ ᱥᱩᱫᱷᱟᱹ ᱛᱮ ᱡᱟᱦᱟᱸ ᱛᱤᱱᱟᱹᱜ ᱠᱟᱛᱷᱟ ᱴᱷᱟᱹᱣᱠᱟᱹ ᱨᱮᱭᱟᱜ ᱠᱟᱛᱷᱟ, ᱤᱱ ᱦᱤᱞᱳᱜ ᱴᱷᱟᱹᱣᱠᱟᱹ ᱠᱟᱛᱮᱫ ᱟᱯᱮ ᱫᱚᱯᱮ ᱵᱚᱸᱜᱟ ᱵᱩᱨᱩ ᱫᱟᱲᱮᱭᱟᱜᱼᱟ᱾ ᱪᱮᱫ ᱯᱮ ᱪᱤᱠᱟᱹ ᱟᱠᱟᱱᱟ? ᱱᱚᱣᱟ, ᱢᱟᱱᱮ, ᱯᱩᱞᱤᱥ ᱥᱴᱮᱥᱚᱱ ᱨᱮ ᱛᱮᱦᱮᱧ ᱯᱮ ᱦᱮᱡ ᱮᱱᱟ, ᱪᱮᱫ ᱱᱚᱣᱟ ᱨᱮᱱᱟᱜ ᱚᱣᱟᱨ ᱯᱩᱛᱷᱤ ᱯᱚᱨᱚᱵᱽ ᱠᱟᱱᱟ? ᱠᱟᱹᱴᱤᱡ ᱵᱤᱱ ᱞᱟᱹᱭ ᱧᱚᱜᱟ᱾ ᱟᱹᱵᱤᱱᱟᱜ ᱧᱩᱛᱩᱢ ᱵᱤᱱ ᱞᱟᱹᱭᱟ? ᱱᱚᱰᱮ ᱠᱮᱢᱮᱨᱟ ᱠᱚ ᱮᱢ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱚᱵᱚᱜᱷᱚᱱ ᱴᱩᱰᱩ᱾ ᱛᱮᱦᱮᱧᱟᱜ ᱠᱟᱛᱷᱟ ᱫᱚ ᱦᱩᱭᱩᱜ ᱠᱟᱱᱟ ᱡᱮ ᱦᱚᱸ ᱟᱞᱮ ᱪᱮᱫ ᱦᱚᱸ ᱱᱮᱭᱟᱭ ᱥᱚᱢᱟᱫᱷᱟᱱ ᱵᱟᱞᱮ ᱵᱟᱲᱟᱭ ᱫᱟᱲᱮ ᱠᱟᱣᱜᱼᱟ, ᱪᱮᱫ ᱦᱩᱭᱩᱜᱼᱟ, ᱟᱞᱮ ᱢᱟ ᱵᱟᱞᱮ ᱵᱚᱸᱜᱟ ᱫᱟᱲᱮ ᱠᱟᱣᱜᱼᱟ, ᱡᱮᱦᱮᱛᱩ ᱱᱚᱣᱟ ᱮᱥᱰᱤᱯᱤ ᱚᱯᱷᱤᱥ ᱨᱮ ᱦᱮᱡ ᱠᱟᱛᱮ ᱡᱟᱦᱟᱸ ᱠᱚ ᱞᱟᱹᱭ ᱠᱟᱣ ᱞᱮᱭᱟ᱾ ᱦᱚᱞᱟ ᱛᱤᱥ ᱱᱟᱜ ᱟᱯᱮ ᱫᱟᱞᱚᱵ ᱛᱤᱥ ᱯᱮ ᱪᱟᱞᱟᱜ ᱠᱟᱱᱟ ᱪᱷᱟᱢᱰᱟ ᱫᱟᱞᱚᱵ? ᱦᱚᱞᱟ ᱨᱮᱱᱟᱜ ᱠᱟᱛᱷᱟ, ᱫᱟᱞᱚᱵ ᱫᱚ ᱚᱱᱮ 24 ᱛᱟᱹᱨᱤᱠᱷ ᱛᱟᱦᱮᱸ ᱛᱟᱞᱮᱭᱟ᱾ ᱵᱟᱦᱟ ᱵᱚᱸᱜᱟ᱾ ᱵᱟᱦᱟ ᱵᱚᱸᱜᱟ᱾ ᱦᱚᱞᱟ ᱫᱚ ᱦᱩᱱᱟᱹᱝ ᱞᱮ ᱯᱟᱨᱪᱷᱟ ᱵᱟᱲᱟ ᱜᱮᱡ ᱜᱩᱨᱤᱡ ᱠᱚ ᱛᱟᱦᱮᱸ ᱠᱟᱱᱟᱞᱮ, ᱰᱮᱠᱳᱨᱮᱥᱚᱱ ᱦᱩᱭ ᱠᱚᱜᱼᱟ᱾ ᱟᱫᱚ ᱚᱸᱰᱮ ᱜᱮ ᱱᱟᱦᱟᱜ ᱚᱱᱮ ᱞᱚᱴᱟ ᱫᱟᱜ ᱥᱟᱵ ᱠᱟᱛᱮ ᱡᱟᱦᱟᱱᱟᱜ ᱵᱩᱥᱩᱵ ᱠᱚ ᱥᱟᱵ ᱠᱟᱛᱮ ᱞᱮ ᱦᱮᱡ ᱞᱮᱱᱟ᱾ ᱫᱩᱣᱟᱹᱨ ᱨᱮᱞᱮ ᱥᱮᱴᱮᱨ ᱠᱟᱛᱮ ᱩᱱ ᱡᱚᱠᱷᱚᱱ ᱠᱚ ᱞᱮ ᱠᱩᱞᱤᱭᱮᱫ ᱠᱚᱣᱟ ᱯᱩᱞᱤᱥ ᱵᱟᱞᱟ, ᱡᱮᱦᱮᱛᱩ ᱪᱮᱫ ᱪᱤᱠᱟᱹ ᱟᱠᱟᱱᱟ, ᱡᱟᱦᱟᱸ ᱱᱚᱣᱟ ᱠᱚ ᱜᱷᱚᱴᱚᱱᱟ ᱦᱚᱸ ᱢᱟᱹᱭᱤᱠ ᱛᱮ ᱟᱡ ᱢᱟ ᱮᱞᱟᱣᱩᱱᱥ ᱜᱮ, ᱚᱱᱟ ᱦᱚᱸᱞᱮ ᱵᱟᱲᱟᱭ ᱜᱮᱭᱟ᱾ ᱛᱚᱵᱮ ᱨᱮᱦᱚᱸ ᱛᱚ ᱠᱩᱞᱤ ᱦᱩᱭᱩᱜᱼᱟ, ᱵᱟᱲᱟᱭ ᱡᱮ ᱠᱟᱛᱷᱟ ᱡᱮ ᱪᱮᱫ ᱪᱤᱠᱟᱹ ᱟᱠᱟᱱᱟ᱾ ᱵᱟᱝ ᱠᱚ ᱞᱟᱹᱭ ᱠᱮᱜᱼᱟ ᱡᱮ ᱵᱟᱝᱟ ᱱᱚᱰᱮ ᱫᱚ 144 ᱟᱠᱟᱱᱟ, 144 ᱫᱷᱟᱨᱟ ᱟᱠᱟᱱᱟ, ᱱᱚᱰᱮ ᱫᱚ ᱟᱞᱚᱯᱮ ᱵᱚᱞᱚᱱᱟ, ᱡᱮ ᱵᱚᱸᱜᱟ ᱫᱚ ᱵᱟᱭ ᱦᱩᱭ ᱫᱟᱲᱮᱭᱟᱜᱼᱟ᱾ ᱛᱚᱵᱮ ᱞᱮ ᱵᱟᱲᱟᱭ ᱠᱮᱜᱼᱟ, ᱦᱚᱸ ᱴᱷᱤᱠ ᱜᱮᱭᱟ, ᱟᱞᱮ ᱵᱟᱞᱮ ᱵᱚᱸᱜᱟᱭᱟ᱾ ᱨᱩᱣᱟᱹᱲ ᱮᱱᱟᱞᱮ ᱤᱱᱟᱹ ᱠᱚ ᱨᱚᱯᱚᱲ ᱵᱟᱲᱟ ᱠᱟᱛᱮ᱾ ᱨᱩᱣᱟᱹᱲ ᱠᱟᱛᱮ ᱟᱫᱚ ᱞᱮ ᱢᱮᱱᱮᱫᱼᱟ, ᱪᱮᱫ ᱵᱚ ᱵᱩᱫᱷᱤᱭᱟ? ᱟᱞᱮ ᱢᱟᱞᱮ ᱡᱟᱦᱟᱸ ᱛᱷᱟᱱᱟ ᱠᱚᱨᱮ ᱠᱚ ᱰᱚᱠᱟᱣ ᱞᱮᱫ ᱞᱮᱭᱟ, ᱟᱞᱮᱭᱟᱜ ᱢᱮᱱ ᱫᱚ ᱛᱟᱦᱮᱸ ᱠᱟᱱᱟ ᱡᱮ ᱟᱡ ᱦᱚᱸᱭ ᱵᱚᱸᱜᱟᱭ ᱢᱟ ᱵᱮᱥ ᱛᱮᱜᱮ, ᱟᱞᱮ ᱦᱚᱸᱞᱮ ᱵᱚᱸᱜᱟᱭ ᱢᱟᱜᱮ ᱵᱮᱥ ᱛᱮᱜᱮ᱾ ᱵᱮᱥ ᱛᱮ ᱪᱮᱫ ᱞᱮᱠᱟᱨᱮ ᱦᱩᱭᱩᱜᱼᱟ? ᱯᱩᱞᱤᱥ ᱵᱟᱞᱟ ᱪᱟᱞᱟᱣ ᱠᱟᱛᱮ ᱟᱞᱮ ᱡᱩᱫᱤ ᱜᱚᱸᱰᱚᱜᱳᱲ ᱦᱩᱭᱩᱜ ᱠᱟᱱᱟ, ᱚᱱᱟᱨᱮ ᱥᱩᱨᱚᱠᱠᱷᱟ ᱞᱮᱠᱟᱛᱮ ᱯᱩᱞᱤᱥ ᱵᱟᱞᱟ ᱪᱟᱞᱟᱣ ᱠᱟᱛᱮ ᱵᱟᱱᱟ ᱦᱚᱲ ᱯᱟᱦᱴᱟ ᱠᱷᱚᱱ ᱜᱮ ᱵᱚᱸᱜᱟ ᱵᱮᱥᱛᱮ ᱦᱩᱭᱩᱜ ᱢᱟ ᱢᱮᱱᱛᱮ ᱞᱮ ᱢᱮᱱ ᱦᱚᱪᱚ ᱞᱮᱫᱼᱟ᱾ ᱟᱪᱪᱷᱟ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱪᱳᱭᱛᱚᱱ ᱢᱩᱨᱢᱩ᱾ ᱪᱮᱫ ᱜᱷᱚᱴᱚᱱᱟ ᱜᱷᱚᱴᱟᱣ ᱠᱟᱱᱟ ᱟᱨ ᱚᱱᱟ ᱴᱚᱞᱟ ᱨᱮᱱ ᱫᱚ ᱪᱤᱞᱤ ᱠᱟᱱᱟ? ᱢᱟᱹᱡᱷᱤ ᱵᱟᱵᱟ? ᱟᱹᱞᱤᱧ ᱫᱚ ᱱᱟᱭᱠᱮ ᱠᱟᱱᱟᱞᱤᱧ᱾ ᱪᱮᱫ ᱜᱷᱚᱴᱚᱱᱟ ᱜᱷᱚᱴᱟᱣ ᱠᱟᱱᱟ ᱯᱩᱨᱟᱹ ᱯᱷᱩᱞ ᱧᱚᱜ ᱞᱟᱹᱭ ᱵᱤᱱ ᱜᱚᱴᱟ ᱵᱩᱴᱟᱹ ᱥᱟᱺᱦᱤᱡ᱾ ᱟᱪᱪᱷᱟ, ᱜᱷᱚᱴᱚᱱᱟ ᱫᱚ ᱜᱷᱚᱴᱟᱣ ᱟᱠᱟᱱᱟ ᱱᱚᱜᱼᱚᱭ 144 ᱫᱷᱟᱨᱟ ᱪᱮᱛᱟᱱ ᱞᱮᱵᱩᱞ ᱠᱷᱚᱱ ᱠᱚ ᱵᱚᱱᱫ ᱟᱠᱟᱫ ᱢᱮᱱᱛᱮ᱾ ᱦᱳᱭ, ᱪᱮᱛᱟᱱ ᱠᱚᱞᱮᱠᱴᱚᱨ ᱨᱮ ᱵᱚᱱᱫ ᱟᱠᱟᱫ ᱢᱮᱱᱛᱮ᱾ ᱪᱮᱫ ᱯᱮ ᱪᱟᱦᱟᱣᱟ ᱟᱯᱮ? ᱟᱞᱮ ᱪᱮᱫ ᱞᱮᱠᱟᱛᱮ ᱞᱚᱜᱚᱱ ᱱᱚᱣᱟ ᱥᱚᱢᱟᱫᱷᱟᱱᱚᱜ ᱢᱟ ᱟᱨ ᱱᱟᱯᱟᱭ ᱛᱮ ᱪᱮᱫ ᱞᱮᱠᱟ ᱛᱮᱞᱮ ᱵᱚᱸᱜᱟ ᱵᱩᱨᱩᱭᱟ, ᱱᱟᱯᱟᱭ ᱛᱮᱞᱮ ᱵᱚᱸᱜᱟ ᱵᱩᱨᱩ ᱞᱮᱠᱷᱟᱱ ᱟᱞᱮ ᱡᱤᱣᱤ ᱡᱟᱹᱛᱤ ᱱᱟᱯᱟᱭ ᱥᱩᱠ ᱥᱟᱱᱛᱤ ᱨᱮᱞᱮ ᱧᱟᱢᱟ, ᱚᱱᱟ ᱞᱮ ᱟᱥᱟᱭᱮᱫᱼᱟ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱵᱤᱱᱟᱜ ᱧᱩᱛᱩᱢ ᱞᱟᱹᱭ ᱵᱤᱱ ᱥᱮ᱾ ᱟᱹᱞᱤᱧᱟᱜ ᱧᱩᱛᱩᱢ ᱫᱚ ᱠᱷᱮᱞᱟᱨᱟᱢ ᱢᱩᱨᱢᱩ ᱦᱟᱸᱜ᱾ ᱪᱮᱫ ᱵᱤᱱ ᱪᱟᱦᱟᱣᱟ ᱟᱵᱤᱱ ᱱᱚᱣᱟ ᱡᱟᱦᱮᱨ ᱜᱟᱲ ᱤᱫᱤ ᱠᱟᱛᱮ? ᱛᱚᱛᱷᱟᱯᱤ ᱡᱟᱦᱮᱨ ᱜᱟᱲ ᱢᱟ ᱟᱹᱰᱤ ᱜᱟᱱ ᱜᱮ ᱜᱚᱸᱰᱚᱜᱳᱲ ᱨᱮ ᱪᱟᱹᱞᱩ ᱤᱫᱤ ᱠᱟᱱᱟ᱾ ᱱᱤᱛ ᱦᱟᱹᱨᱤᱡ ᱟᱵᱚ ᱵᱷᱟᱹᱵᱤ ᱵᱚᱱ ᱪᱤᱱᱛᱟᱹ ᱫᱟᱲᱮᱭᱟᱜ ᱠᱟᱱ ᱜᱮᱭᱟ, ᱡᱟᱦᱮᱨ ᱜᱟᱲ ᱵᱚᱸᱜᱟ ᱵᱩᱨᱩ ᱫᱚ ᱵᱟᱠᱚ ᱵᱷᱩᱞ ᱵᱷᱟᱴᱠᱟ ᱟᱠᱟᱫᱼᱟ, ᱠᱮᱵᱚᱞ ᱟᱨᱚ ᱵᱩᱡᱷᱟᱹᱣ ᱢᱟᱲᱟ ᱦᱚᱲ ᱜᱮᱵᱚᱱ ᱵᱷᱩᱞ ᱵᱷᱟᱴᱠᱟᱭᱮᱫᱼᱟ ᱢᱮᱱᱛᱮ ᱤᱧ ᱫᱩᱧ ᱵᱷᱟᱹᱵᱤᱭᱮᱫᱼᱟ᱾ ᱛᱚᱛᱷᱟᱯᱤ ᱱᱚᱣᱟ ᱵᱷᱤᱛᱤᱨ ᱨᱮ ᱵᱷᱩᱞ ᱵᱷᱟᱴᱠᱟ ᱫᱚ ᱪᱮᱫ ᱢᱟᱥᱮ? ᱟᱵᱚᱱ ᱵᱟᱲᱟᱭ ᱠᱟᱜᱼᱟ, ᱵᱚᱸᱜᱟᱭᱟᱵᱚᱱ, ᱫᱤᱱ ᱫᱷᱟᱨᱡᱚ ᱟᱠᱟᱫ ᱵᱚᱱ, ᱟᱨ ᱩᱱᱠᱩ ᱠᱚ ᱵᱟᱲᱟᱭ ᱠᱟᱜᱼᱟ ᱡᱟᱦᱟᱸ ᱠᱤ ᱟᱞᱮ ᱫᱚ ᱱᱤᱱᱟᱹᱜ ᱫᱤᱱ ᱞᱮ ᱵᱚᱸᱜᱟ ᱵᱩᱨᱩᱭᱟ ᱢᱮᱱᱛᱮ᱾ ᱛᱚ ᱛᱷᱟᱯᱤ ᱡᱩᱫᱤ ᱦᱚᱸ ᱟᱠᱚ ᱠᱚ ᱢᱚᱱᱮ ᱞᱮᱫ ᱜᱮᱭᱟ, ᱟᱠᱚ ᱠᱚ ᱪᱤᱱᱛᱟᱹᱭᱮᱫ ᱜᱮᱭᱟ, ᱟᱞᱮ ᱞᱮ ᱵᱚᱸᱜᱟ ᱵᱩᱨᱩᱭᱟ, ᱟᱠᱚ ᱠᱚ ᱵᱟᱲᱟᱭ ᱟᱠᱟᱫ ᱜᱮᱭᱟ, ᱟᱞᱮ ᱦᱚᱸᱞᱮ ᱵᱟᱲᱟᱭ ᱟᱠᱟᱫ, ᱱᱤᱱᱟᱹᱜ ᱫᱤᱱ ᱞᱮ ᱫᱤᱱ ᱟᱠᱟᱫᱼᱟ ᱢᱩᱞᱩᱜ 5 ᱢᱟᱦᱟ᱾ ᱛᱟᱯᱟᱢ ᱠᱷᱟᱹᱯᱟᱹᱨᱤ ᱠᱚ ᱦᱩᱭ ᱞᱮᱱᱟ ᱥᱮ ᱵᱟᱝ ᱟᱯᱮ ᱴᱚᱞᱟ ᱨᱮ? ᱛᱟᱯᱟᱢ ᱠᱷᱟᱹᱯᱟᱹᱨᱤ ᱫᱚ ᱵᱟᱝᱟ, ᱪᱮᱫ ᱠᱚ ᱚᱱᱠᱟ ᱛᱟᱦᱮᱱ ᱜᱮᱭᱟ ᱯᱟᱞᱮ ᱟᱠᱚᱣᱟᱜ ᱢᱚᱱᱮ ᱨᱮ ᱟᱯᱥᱳᱥ, ᱚᱱᱟ ᱡᱤᱱᱤᱥ᱾ ᱵᱟᱨ ᱦᱟᱹᱴᱤᱧ ᱠᱟᱱᱟ ᱯᱮ ᱴᱚᱞᱟ? ᱵᱟᱨ ᱦᱟᱹᱴᱤᱧ ᱟᱠᱟᱫ ᱞᱮ᱾ ᱵᱟᱨ ᱦᱟᱹᱴᱤᱧ ᱢᱚᱛᱞᱚᱵ ᱫᱚ, ᱵᱟᱨ ᱦᱟᱹᱴᱤᱧ ᱫᱚ ᱪᱟᱹᱞᱩ ᱜᱚᱫ ᱮᱱᱟ ᱯᱟᱞᱮ ᱤᱱᱟᱹ 7-8 ᱵᱚᱨᱥᱚ ᱜᱟᱱ ᱦᱩᱭᱮᱱᱟ ᱯᱟᱞᱮ ᱤᱧᱟᱹᱜ ᱧᱮᱞ ᱛᱤᱭᱳᱜ ᱫᱚ᱾ ᱚᱵᱚᱥᱥᱚ ᱵᱟᱨᱭᱟ ᱱᱟᱭᱠᱮ, ᱛᱤᱥ ᱠᱷᱚᱱᱟᱜ ᱠᱤᱱ ᱵᱟᱨᱭᱟ ᱱᱟᱭᱠᱮ? ᱵᱟᱨᱭᱟ ᱱᱟᱭᱠᱮ ᱢᱚᱛᱞᱚᱵ ᱫᱚ ᱛᱤᱱᱟᱹᱜ ᱥᱮᱨᱢᱟ ᱦᱩᱭᱱᱟ? ᱤᱱᱟᱹ ᱜᱟᱱ ᱵᱷᱤᱛᱤᱨ ᱠᱷᱚᱱ ᱜᱤᱧ ᱪᱤᱱᱛᱟᱹᱭᱟ᱾ ᱦᱳᱭ, ᱩᱱᱟᱹᱜ ᱦᱚᱸ ᱵᱟᱭ ᱦᱤᱡᱩᱜᱼᱟ, ᱛᱚᱛᱷᱟᱯᱤ ᱱᱤᱭᱟᱹ ᱞᱟᱛᱟᱨ ᱧᱚᱜ ᱨᱮᱜᱮ᱾ ᱯᱨᱚᱛᱷᱚᱢ ᱫᱚ ᱩᱱᱤᱜᱮ ᱢᱟᱹᱡᱷᱤ ᱦᱟᱲᱟᱢ ᱛᱟᱞᱮ ᱫᱚ, ᱤᱧ ᱫᱚ ᱜᱤᱫᱽᱨᱟᱹ ᱨᱮᱜᱮ ᱛᱟᱦᱮᱸ ᱠᱟᱱᱟ, ᱟᱡ ᱵᱟᱵᱟ, ᱤᱧ ᱫᱚ ᱜᱤᱫᱽᱨᱟᱹ ᱜᱤᱧ ᱛᱟᱦᱮᱸ ᱠᱟᱱᱟ᱾ ᱛᱚᱛᱷᱟᱯᱤ ᱟᱡ ᱵᱟᱵᱟ, ᱱᱩᱭ ᱟᱡ ᱵᱟᱵᱟ ᱚᱱᱟ ᱪᱳᱭᱛᱚᱱ ᱟᱡ ᱵᱟᱵᱟᱭ ᱵᱚᱸᱜᱟᱭ ᱛᱟᱦᱮᱸᱱᱟ᱾ ᱪᱳᱭᱛᱚᱱ ᱟᱡ ᱵᱟᱵᱟᱭ ᱵᱚᱸᱜᱟ ᱵᱩᱨᱩᱭ ᱛᱟᱦᱮᱸᱱᱟ᱾ ᱪᱳᱭᱛᱚᱱ ᱟᱡ ᱵᱟᱵᱟᱭ ᱵᱚᱸᱜᱟ ᱵᱩᱨᱩᱭᱟ᱾ ᱩᱱᱤᱭᱟᱜ ᱧᱩᱛᱩᱢ ᱫᱚ ᱯᱟᱹᱰᱩ ᱦᱟᱲᱟᱢ ᱟᱞᱮ ᱫᱚᱞᱮ ᱢᱮᱛᱟᱭ ᱛᱟᱦᱮᱸᱱᱟ, ᱵᱩᱡᱷᱟᱹᱣ ᱥᱮ? ᱦᱳᱭ, ᱯᱟᱹᱰᱩ ᱦᱟᱲᱟᱢ ᱞᱮ ᱢᱮᱛᱟᱭ ᱛᱟᱦᱮᱸᱫ᱾ ᱯᱟᱹᱰᱩ ᱦᱟᱲᱟᱢ ᱜᱮ ᱵᱚᱸᱜᱟ ᱵᱩᱨᱩ, ᱩᱱᱠᱩ ᱵᱚᱸᱜᱟ ᱵᱩᱨᱩ ᱴᱟᱭᱤᱢ ᱨᱮᱜᱮ ᱟᱞᱮ ᱫᱚᱞᱮ ᱡᱟᱱᱟᱢ ᱞᱮᱱᱟ᱾ ᱛᱟᱨᱯᱚᱨᱮ ᱱᱟᱹᱭ ᱫᱚ ᱟᱞᱮ ᱫᱚ ᱵᱟᱞᱮ ᱧᱮᱞ ᱟᱠᱟᱫᱮᱭᱟ ᱵᱚᱸᱜᱟ ᱵᱩᱨᱩ ᱦᱚᱸ᱾ ᱛᱟᱨᱯᱚᱨᱮ ᱪᱮᱫ ᱠᱚ ᱚᱱᱠᱟ ᱱᱮᱭᱟ ᱮᱴᱠᱮᱴᱚᱬᱮ ᱠᱚ ᱠᱷᱟᱹᱛᱤᱨ ᱜᱮ ᱱᱟᱦᱟᱜ ᱯᱟᱞᱮ ᱱᱟᱦᱟᱜ ᱱᱚᱣᱟ ᱵᱷᱤᱛᱤᱨ ᱨᱮ ᱟᱹᱠᱤᱱ ᱠᱤᱱ ᱪᱤᱠᱟᱹᱭᱮᱱᱟ ᱠᱤᱱ, ᱪᱤᱠᱟᱹ ᱟᱠᱟᱱᱟ ᱠᱤᱱ ᱵᱟᱝᱟ, ᱟᱹᱠᱤᱱ ᱫᱚ ᱠᱟᱠᱟ ᱯᱩᱛᱨᱟ ᱠᱟᱱᱟ ᱠᱤᱱ, ᱠᱟᱠᱟ ᱯᱩᱛᱨᱟ ᱠᱟᱱᱟ ᱠᱤᱱ᱾ ᱢᱟᱥᱮ ᱟᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱢᱟᱭᱱᱟ ᱴᱩᱰᱩ᱾ ᱪᱮᱫ ᱯᱮ ᱪᱤᱠᱟᱹ ᱞᱮᱱᱟ? ᱛᱟᱯᱟᱢ ᱠᱷᱟᱹᱯᱟᱹᱨᱤ ᱦᱩᱭᱱᱟ? ᱵᱟᱝᱟ, ᱵᱟᱝ ᱦᱩᱭ ᱠᱟᱱᱟ ᱛᱟᱯᱟᱢ ᱠᱷᱟᱹᱯᱟᱹᱨᱤ᱾ ᱟᱯᱮ ᱢᱟ ᱚᱲᱟᱜ ᱨᱮᱯᱮ ᱛᱟᱦᱮᱱ ᱠᱟᱱᱟ, ᱛᱚ ᱚᱱᱠᱟ ᱛᱟᱯᱟᱢ ᱠᱷᱟᱹᱯᱟᱹᱨᱤ ᱵᱟᱝ ᱦᱩᱭ ᱵᱟᱝ ᱦᱩᱭ ᱠᱟᱱᱟ᱾ ᱛᱚ ᱪᱮᱫ ᱪᱤᱠᱟᱹᱭᱮᱱ ᱛᱮ ᱱᱚᱝᱠᱟ ᱯᱮ ᱵᱟᱨ ᱦᱟᱹᱴᱤᱧ ᱮᱱᱟ? ᱟᱨ ᱛᱮᱦᱮᱧ ᱚᱸᱰᱮ 144 ᱟᱫᱚ ᱚᱱᱟ ᱵᱟᱨ ᱦᱟᱹᱴᱤᱧ ᱨᱮᱭᱟᱜ ᱢᱟᱱᱮ ᱦᱚᱸ ᱟᱹᱞᱤᱧ ᱫᱚ ᱵᱟᱹᱞᱤᱧ ᱵᱟᱲᱟᱭᱟ᱾ ᱟᱨ ᱟᱹᱞᱤᱧ ᱡᱟᱦᱟᱸ ᱛᱤᱥ ᱯᱮ ᱧᱮᱞ ᱠᱮᱜᱼᱟ? ᱢᱟᱱᱮ ᱛᱤᱥ ᱯᱮ ᱧᱮᱞ ᱠᱮᱜᱼᱟ ᱚᱸᱰᱮ 144? ᱟᱭ ᱱᱚᱣᱟ ᱟᱹᱛᱩ ᱛᱮ ᱛᱤᱥ ᱞᱤᱧ ᱦᱮᱡ ᱮᱱᱟ, ᱤᱱᱟᱹ ᱯᱚᱨᱮ ᱠᱷᱚᱡ ᱢᱟ ᱟᱹᱞᱤᱧ ᱢᱟ ᱱᱩᱭ ᱢᱟᱹᱡᱷᱤ ᱦᱟᱲᱟᱢ ᱴᱷᱮᱡ ᱜᱮᱞᱤᱧ ᱵᱚᱸᱜᱟᱭᱮᱫ᱾ ᱟᱫᱚ ᱚᱱᱠᱟ ᱫᱚ 144 ᱫᱚ ᱛᱤᱥ ᱯᱮ ᱧᱮᱞ ᱠᱮᱜᱼᱟ? ᱢᱟᱱᱮ ᱚᱸᱰᱮ ᱚ, ᱯᱩᱞᱤᱥ ᱠᱚ ᱛᱤᱥᱚᱜ, ᱡᱟᱦᱮᱨ ᱵᱚᱸᱜᱟ ᱛᱤᱥᱚᱜ ᱠᱚ ᱦᱤᱡᱩᱜ ᱠᱟᱱ ᱛᱟᱞᱮᱭᱟ ᱤᱱᱟᱹ ᱦᱤᱞᱳᱜ᱾ ᱛᱤᱥᱚᱜ ᱠᱚ ᱪᱟᱞᱟᱣ ᱮᱱᱟ? ᱦᱚᱞᱟ? ᱦᱚᱞᱟᱱᱚᱜ᱾ ᱪᱮᱫ ᱯᱮ ᱞᱟᱹᱭᱮᱜᱼᱟ? ᱟᱞᱮ ᱫᱚᱞᱮ ᱞᱟᱹᱭᱮᱜᱼᱟ, ᱚᱱᱟ ᱟᱨᱟᱜ ᱯᱚᱛᱠᱟ ᱠᱚᱠᱚ ᱚᱪᱚᱜ ᱢᱟ ᱟᱨ ᱵᱟᱱᱟᱨ ᱫᱚᱲᱚ ᱜᱮ ᱱᱚᱝᱠᱟ ᱵᱮᱥ ᱜᱮ, ᱢᱟᱲᱟᱝ ᱪᱮᱫ ᱞᱮᱠᱟ ᱞᱮ ᱵᱚᱸᱜᱟ ᱟᱹᱜᱩᱭᱮᱫ ᱛᱟᱦᱮᱸᱫ, ᱚᱱᱠᱟ ᱵᱮᱥ ᱜᱮᱞᱮ ᱵᱚᱸᱜᱟᱭ ᱢᱟ᱾ ᱟᱹᱞᱤᱧ ᱢᱟᱲᱚᱛᱤ ᱢᱩᱨᱢᱩ᱾ ᱪᱮᱫ ᱯᱮ ᱪᱟᱦᱟᱣᱟ ᱟᱯᱮ? ᱟᱞᱮ ᱫᱚᱞᱮ ᱵᱚᱸᱜᱟᱭ ᱢᱟ ᱵᱟᱲᱮ ᱜᱮ᱾ ᱵᱚᱸᱜᱟᱭ ᱢᱟᱞᱮ ᱵᱟᱲᱮ ᱜᱮ ᱟᱨ ᱞᱮ ᱡᱩᱫᱤ ᱯᱨᱚᱥᱟᱥᱚᱱ ᱵᱟᱠᱚ ᱵᱚᱸᱜᱟ ᱪᱟᱵᱟᱭᱟ, ᱪᱮᱫ ᱯᱮ ᱪᱤᱠᱟᱹᱭᱟ?